ᱡᱚᱛᱚ ᱠᱚ ᱥᱟᱹᱜᱩᱱ ᱫᱟᱨᱟᱢ᱾ ᱟᱨ ᱟᱹᱰᱤ ᱫᱤᱱ ᱛᱟᱭᱚᱢ ᱱᱚᱣᱟ ᱵᱷᱤᱰᱤᱭᱳ ᱛᱮ ᱦᱮᱡ ᱮᱱ ᱛᱟᱵᱚᱱᱟ᱾ ᱠᱟᱹᱴᱤᱡ ᱠᱟᱹᱢᱤ ᱨᱤᱧ ᱡᱚᱲ ᱤᱧ ᱛᱟᱦᱮᱸ ᱠᱟᱱᱛᱮ ᱵᱷᱤᱰᱤᱭᱳ ᱵᱟᱹᱧ ᱵᱮᱱᱟᱣ ᱫᱟᱲᱮ ᱠᱟᱣᱫᱟ᱾ ᱟᱨ ᱱᱚᱜᱼᱚᱭ ᱛᱮᱦᱮᱧ ᱟᱯᱮ ᱠᱚ ᱥᱟᱢᱟᱝ ᱨᱤᱧ ᱦᱮᱡ ᱟᱠᱟᱱᱟ ᱢᱤᱫᱴᱟᱝ ᱴᱚᱯᱤᱠ ᱤᱫᱤ ᱠᱟᱛᱮ᱾ ᱱᱚᱜᱼᱚᱭ ᱦᱚᱞᱟ ᱜᱮ ᱯᱟᱨᱚᱢᱮᱱ ᱛᱟᱵᱚᱱᱟ ᱟᱵᱚᱣᱟᱜ ᱱᱟᱜᱟᱢ ᱨᱮᱭᱟᱜ ᱢᱤᱫᱴᱟᱝ ᱢᱟᱦᱟ ᱢᱟᱱᱟᱣ ᱨᱮᱱᱟᱜ ᱢᱟᱦᱟ, ᱢᱮᱱᱫᱚ ᱦᱩᱞ ᱢᱟᱦᱟ ᱥᱮ ᱥᱟᱱᱛᱟᱞ ᱦᱩᱞ ᱥᱮ ᱥᱟᱱᱛᱟᱲ ᱦᱩᱞ, ᱡᱟᱦᱟᱸ ᱫᱚ 1855-56 ᱥᱟᱞᱮ ᱨᱮ ᱱᱤᱛ ᱚᱠᱛᱮ ᱨᱮᱭᱟᱜ ᱡᱟᱦᱟᱸ ᱵᱷᱚᱜᱽᱱᱟᱰᱤ ᱟᱨ ᱚᱱᱟ ᱴᱚᱴᱷᱟ ᱨᱮ ᱦᱩᱭ ᱥᱟᱹᱛ ᱞᱮᱱᱟ᱾ ᱠᱚᱢ ᱵᱮᱥᱤ ᱡᱚᱛᱚ ᱦᱚᱲ ᱵᱚᱱ ᱵᱟᱰᱟᱭᱟ ᱱᱚᱣᱟ ᱥᱤᱫᱩ ᱠᱟᱹᱱᱦᱩ ᱪᱟᱸᱫᱽ ᱵᱷᱟᱭᱨᱳ ᱢᱩᱨᱢᱩ ᱛᱟᱠᱚᱣᱟᱜ ᱱᱚᱣᱟ ᱟᱸᱫᱳᱲ ᱤᱫᱤ ᱠᱟᱛᱮ, ᱤᱝᱨᱮᱡᱽ ᱠᱚ ᱵᱤᱨᱩᱫᱽ ᱨᱮ, ᱢᱚᱦᱟᱡᱚᱱ ᱡᱳᱛᱫᱟᱨ ᱠᱚ ᱵᱤᱨᱩᱫᱽ ᱨᱮ ᱱᱚᱣᱟ ᱢᱤᱫᱴᱟᱝ ᱦᱟᱦᱟᱲᱟᱜ ᱟᱸᱫᱳᱲ ᱤᱫᱤ ᱠᱟᱛᱮ ᱵᱚᱱ ᱵᱟᱰᱟᱭ ᱜᱮᱭᱟ᱾ ᱥᱟᱹᱨᱤᱜᱮ ᱩᱱ ᱚᱠᱛᱮ ᱟᱵᱚ ᱨᱮᱱ ᱵᱟᱹᱭᱨᱤ ᱫᱚ ᱤᱝᱨᱮᱡᱽ ᱠᱚ ᱛᱟᱦᱮᱸ ᱠᱟᱱᱟ, ᱢᱚᱦᱟᱡᱚᱱ ᱠᱚ ᱛᱟᱦᱮᱸ ᱠᱟᱱᱟ, ᱡᱳᱛᱫᱟᱨ ᱠᱚ ᱛᱟᱦᱮᱸ ᱠᱟᱱᱟ, ᱱᱚᱜᱼᱚᱭ ᱱᱚᱝᱠᱟᱱ ᱠᱚ ᱛᱟᱦᱮᱸ ᱠᱟᱱᱟ᱾ ᱩᱱᱠᱩ ᱵᱤᱨᱩᱫᱽ ᱨᱮ ᱟᱵᱚᱨᱮᱱ ᱵᱤᱨ ᱵᱟᱱᱴᱟ ᱞᱟᱹᱣᱲᱤᱭᱟᱹ ᱠᱚ, ᱢᱮᱛᱟᱜ ᱢᱮ ᱥᱤᱫᱩ ᱢᱩᱨᱢᱩ, ᱠᱟᱹᱱᱦᱩ ᱢᱩᱨᱢᱩ, ᱪᱟᱸᱫᱽ ᱵᱷᱟᱭᱨᱳ, ᱯᱷᱩᱞᱳ ᱡᱷᱟᱱᱳ, ᱥᱟᱢ ᱯᱟᱨᱜᱟᱱᱟ, ᱱᱚᱜᱼᱚ ᱱᱚᱝᱠᱟᱱ ᱵᱤᱨ ᱵᱟᱱᱴᱟ ᱠᱚᱠᱚ ᱡᱤᱣᱤ ᱠᱚ ᱟᱞᱟᱭ ᱞᱮᱫᱟ᱾ ᱦᱩᱞ ᱯᱟᱨᱚᱢ ᱠᱟᱛᱮ ᱟᱭᱢᱟ ᱥᱮᱨᱢᱟ ᱯᱚᱞᱚᱢ ᱜᱚᱫ ᱟᱠᱟᱱᱟ, ᱢᱮᱱᱠᱷᱟᱱ ᱱᱤᱛ ᱦᱚᱸ ᱠᱩᱠᱞᱤ ᱫᱚ ᱨᱟᱠᱟᱵᱚᱜ ᱠᱟᱱᱟ, ᱥᱟᱹᱨᱤᱜᱮ ᱟᱵᱚ ᱥᱟᱱᱟᱢᱟᱜ ᱟᱹᱭᱫᱟᱹᱨ ᱵᱚᱱ ᱧᱟᱢ ᱟᱠᱟᱫᱟ? ᱪᱮᱫ ᱱᱤᱛ ᱦᱚᱸ ᱟᱵᱚ ᱱᱟᱯᱟᱭ ᱛᱮ, ᱥᱩᱞᱩᱠ ᱛᱮ, ᱱᱤᱨᱟᱹᱭ ᱛᱮ ᱢᱮᱱᱟᱜ ᱵᱚᱱᱟ? ᱪᱮᱫ ᱱᱤᱛ ᱦᱚᱸ ᱟᱵᱚᱣᱟᱜ ᱚᱛ ᱦᱟᱥᱟ ᱱᱟᱯᱟᱭ ᱥᱟᱺᱦᱤᱡ ᱨᱩᱠᱷᱤᱭᱟᱹ ᱢᱮᱱᱟᱜᱼᱟ? ᱯᱟᱥᱮᱡ ᱫᱚ ᱡᱟᱹᱥᱛᱤ ᱦᱚᱲᱟᱜ ᱛᱮᱞᱟ ᱜᱮ ᱧᱟᱢᱚᱜᱼᱟ, ᱵᱟᱝ, ᱱᱟᱯᱟᱭ ᱵᱟᱹᱱᱩᱜ ᱵᱚᱱᱟ᱾ ᱟᱨ ᱡᱟᱦᱟᱸ ᱫᱤᱥᱟᱹ ᱠᱟᱛᱮ ᱛᱮᱦᱮᱧ ᱱᱚᱣᱟ ᱵᱷᱤᱰᱤᱭᱳᱧ ᱵᱮᱱᱟᱣ ᱮᱫᱟ, ᱚᱱᱟ ᱫᱚ ᱦᱚᱞᱟ ᱯᱟᱨᱚᱢᱮᱱ ᱮᱠᱫᱚᱢ ᱦᱩᱞ ᱴᱟᱺᱰᱤ, ᱦᱩᱞ ᱫᱤᱥᱚᱢ, ᱦᱩᱞ ᱦᱟᱥᱟ ᱨᱮ ᱜᱷᱚᱴᱟᱣ ᱟᱠᱟᱱ ᱢᱤᱫᱴᱟᱝ ᱦᱟᱦᱟᱲᱟᱜ ᱪᱤᱛᱟᱹᱨ᱾ ᱵᱷᱚᱜᱽᱱᱟᱰᱤ ᱴᱟᱺᱰᱤ ᱨᱮ ᱡᱟᱦᱟᱸ ᱜᱷᱚᱴᱚᱱᱟ ᱧᱮᱞ ᱮᱱᱟ, ᱱᱚᱣᱟ ᱫᱚ ᱟᱹᱰᱤ ᱟᱹᱰᱤ ᱞᱟᱡᱟᱣ ᱯᱟᱲᱟ ᱨᱮᱭᱟᱜ ᱜᱷᱚᱴᱚᱱᱟ ᱠᱟᱱᱟ᱾ ᱦᱩᱞ ᱢᱟᱦᱟ ᱢᱟᱱᱟᱣ ᱟᱠᱷᱲᱟ ᱨᱮ ᱟᱵᱚᱨᱮᱱ ᱦᱚᱲ ᱦᱚᱯᱚᱱ ᱠᱚ, ᱟᱵᱚᱨᱮᱱ ᱥᱟᱱᱛᱟᱲ ᱦᱚᱲ ᱦᱚᱯᱚᱱ ᱠᱚ ᱯᱨᱚᱥᱟᱥᱚᱱ ᱨᱮᱱ ᱯᱩᱞᱤᱥ ᱴᱷᱮᱱ ᱫᱟᱞ ᱠᱚ ᱡᱚᱢ ᱠᱮᱫᱟ᱾ ᱱᱚᱜᱼᱚ ᱱᱚᱝᱠᱟᱱ ᱢᱟᱦᱟ ᱨᱮ ᱟᱨ ᱱᱤᱛᱚᱜ ᱨᱮᱭᱟᱜ ᱡᱟᱦᱟᱸ ᱯᱷᱩᱨᱜᱟᱹᱞ ᱚᱠᱛᱮ ᱨᱮ ᱱᱚᱜᱼᱚ ᱱᱚᱝᱠᱟᱱ ᱜᱷᱚᱴᱚᱱᱟ ᱫᱚ ᱟᱹᱰᱤ ᱦᱟᱦᱟᱲᱟᱜ ᱜᱮᱭᱟ᱾ ᱟᱨ ᱚᱱᱟ ᱦᱚᱸ ᱚᱠᱟᱨᱮ? ᱦᱩᱞ ᱴᱟᱺᱰᱤ ᱨᱮ᱾ ᱟᱹᱰᱤ ᱦᱟᱦᱟᱲᱟᱜ ᱨᱮᱭᱟᱜ ᱠᱟᱛᱷᱟ ᱱᱚᱣᱟ ᱫᱚ᱾ ᱯᱨᱚᱥᱟᱥᱚᱱ ᱥᱮ ᱨᱩᱞᱟᱨ, ᱱᱩᱠᱩ ᱫᱚ ᱡᱚᱛᱚ ᱜᱷᱟᱹᱲᱤᱡ ᱜᱮ ᱟᱵᱚ ᱪᱮᱛᱟᱱ ᱰᱟᱭᱨᱮᱠᱴᱞᱤ, ᱤᱱᱰᱟᱭᱨᱮᱠᱴᱞᱤ ᱱᱟᱱᱟ ᱦᱩᱱᱟᱹᱨ ᱨᱩᱯ ᱛᱮ ᱟᱵᱚ ᱠᱚ ᱮᱲᱮ ᱵᱷᱩᱲᱩᱡ ᱨᱮᱱᱟᱜ ᱠᱚ ᱠᱩᱨᱩᱢᱩᱴᱩᱭ ᱛᱟᱦᱮᱱᱟ᱾ ᱟᱵᱚ ᱠᱚ ᱟᱠᱚᱣᱟᱜ ᱜᱚᱵᱚᱞ ᱨᱮ ᱫᱚᱦᱚ ᱨᱮᱱᱟᱜ ᱠᱚ ᱠᱩᱨᱩᱢᱩᱴᱩᱭ ᱛᱟᱦᱮᱱᱟ᱾ ᱱᱚᱣᱟ ᱫᱚ ᱥᱮᱫᱟᱭ ᱠᱷᱚᱱ ᱧᱮᱞ ᱦᱮᱡ ᱟᱠᱟᱱᱟ, ᱟᱨ ᱱᱤᱛ ᱦᱚᱸ ᱧᱮᱞ ᱧᱟᱢᱮᱫ ᱜᱮᱭᱟ ᱵᱚᱱ᱾ ᱡᱟᱦᱟᱸ ᱵᱷᱚᱜᱽᱱᱟᱰᱤ ᱴᱟᱺᱰᱤ ᱨᱮ ᱜᱷᱚᱴᱟᱣ ᱮᱱᱟ, ᱱᱚᱣᱟ ᱫᱚ ᱥᱟᱹᱨᱤᱜᱮ ᱟᱹᱰᱤ ᱞᱟᱡᱟᱣ ᱯᱟᱲᱟᱣ ᱨᱮᱭᱟᱜ ᱠᱟᱛᱷᱟ ᱠᱟᱱᱟ, ᱟᱹᱰᱤ ᱮᱫᱽᱨᱮᱜ ᱨᱮᱭᱟᱜ ᱠᱟᱛᱷᱟ ᱠᱟᱱᱟ᱾ ᱡᱟᱦᱟᱸ ᱱᱚᱰᱮ ᱫᱚᱱᱫᱚ ᱥᱮ ᱠᱚᱱᱯᱷᱞᱤᱠᱴ ᱛᱮᱭᱟᱨ ᱟᱠᱟᱱᱟ, ᱯᱨᱚᱥᱟᱥᱚᱱᱟᱜ ᱞᱟᱹᱠᱛᱤ ᱛᱟᱦᱮᱸ ᱠᱟᱱᱟ ᱚᱱᱟ ᱫᱚ ᱢᱚᱡᱽ ᱧᱚᱜ ᱫᱩᱲᱩᱵ ᱯᱟᱱᱛᱮ ᱠᱟᱛᱮ ᱱᱚᱣᱟ ᱥᱟᱞᱟ ᱜᱚᱴᱟ ᱨᱮᱭᱟᱜ᱾ ᱢᱮᱱᱠᱷᱟᱱ ᱚᱸᱰᱮ ᱪᱮᱫ ᱵᱚᱱ ᱧᱮᱞ ᱠᱮᱫᱟ? ᱯᱨᱚᱥᱟᱥᱚᱱ ᱯᱟᱥᱴᱟ ᱨᱮᱭᱟᱜ ᱢᱤᱫᱴᱟᱝ ᱚᱛᱤ ᱥᱚᱠᱨᱤᱭᱚᱛᱟ, ᱢᱤᱫᱴᱟᱝ ᱥᱴᱮᱯ ᱵᱚᱱ ᱧᱮᱞ ᱧᱟᱢ ᱠᱮᱫᱟ, ᱡᱟᱦᱟᱸ ᱫᱚ ᱞᱟᱹᱠᱛᱤ ᱵᱟᱝ ᱛᱟᱦᱮᱸ ᱠᱟᱱᱟ᱾ ᱱᱩᱱᱟᱹᱜ ᱚᱛᱤ ᱥᱚᱠᱨᱤᱭᱚᱛᱟ ᱪᱮᱫᱟᱜ? ᱱᱚᱜᱼᱚ ᱱᱚᱣᱟ ᱨᱮᱱᱟᱜ ᱨᱮᱦᱮᱫ ᱯᱟᱸᱡᱟ ᱞᱟᱜᱟᱣ ᱵᱚᱱᱟ᱾ ᱱᱚᱜᱼᱚ ᱱᱚᱝᱠᱟᱱ ᱚᱛᱤ ᱥᱚᱠᱨᱤᱭᱚᱛᱟ ᱮᱴᱟᱜ ᱡᱟᱭᱜᱟ ᱨᱮᱫᱚ ᱵᱟᱝ ᱧᱮᱞ ᱧᱟᱢᱚᱜ ᱛᱟᱦᱮᱱᱟ, ᱮᱴᱟᱜ ᱚᱠᱛᱮ ᱨᱮᱫᱚ ᱵᱟᱝ ᱧᱮᱞ ᱧᱟᱢᱚᱜ ᱛᱟᱦᱮᱱᱟ᱾ ᱱᱤᱛ ᱦᱚᱸᱵᱚᱱ ᱵᱟᱰᱟᱭ ᱜᱮᱭᱟ, ᱥᱟᱱᱛᱟᱞ ᱯᱟᱨᱜᱟᱱᱟ ᱱᱤᱛ ᱦᱟᱞᱮ ᱰᱟᱞᱮ ᱢᱮᱱᱟᱜᱼᱟ᱾ ᱡᱟᱦᱟᱸ ᱥᱟᱱᱛᱟᱞ ᱯᱟᱨᱜᱟᱱᱟ ᱧᱩᱛᱩᱢ ᱫᱚ ᱥᱟᱱᱛᱟᱞ ᱦᱩᱞ, ᱥᱤᱫᱩ ᱠᱟᱹᱱᱦᱩ ᱢᱩᱨᱢᱩᱣᱟᱜ ᱞᱟᱹᱲᱦᱟᱹᱭ ᱥᱟᱶ ᱡᱚᱲᱟᱣ ᱢᱮᱱᱟᱜᱼᱟ᱾ ᱥᱟᱱᱛᱟᱞ ᱯᱟᱨᱜᱟᱱᱟ ᱠᱟᱛᱷᱟ ᱫᱚ ᱥᱤᱫᱩ ᱠᱟᱹᱱᱦᱩ ᱢᱩᱨᱢᱩᱣᱟᱜ ᱢᱟᱭᱟᱝ ᱛᱮ ᱧᱟᱢ, ᱢᱟᱭᱟᱝ ᱛᱮ ᱜᱟᱵᱟᱣ ᱟᱠᱟᱱ ᱟᱸᱫᱳᱲ ᱥᱟᱶ ᱢᱤᱫᱴᱟᱝ ᱨᱤᱞᱮᱴᱮᱰ ᱥᱟᱹᱜᱟᱹᱭᱟᱱ ᱠᱟᱛᱷᱟ ᱠᱟᱱᱟ᱾ ᱥᱟᱱᱛᱟᱞ ᱦᱩᱞ ᱠᱷᱟᱹᱛᱤᱨ ᱜᱮ ᱛᱮᱦᱮᱧ ᱥᱟᱱᱛᱟᱞ ᱯᱟᱨᱜᱟᱱᱟ ᱵᱚᱱ ᱧᱟᱢ ᱟᱠᱟᱫᱟ᱾ ᱚᱱᱟ ᱟᱹᱭᱠᱟᱹᱣ ᱞᱟᱜᱟᱣ ᱵᱚᱱᱟ᱾ ᱢᱮᱱᱠᱷᱟᱱ ᱥᱟᱱᱛᱟᱞ ᱯᱟᱨᱜᱟᱱᱟ ᱴᱚᱴᱷᱟ ᱨᱮ ᱦᱟᱞᱚᱛ ᱵᱟᱝ ᱱᱟᱯᱟᱭᱟ᱾ ᱦᱚᱞᱟ ᱡᱟᱦᱟᱸ ᱞᱮᱠᱟ ᱦᱩᱞ ᱴᱟᱺᱰᱤ ᱨᱮ, ᱵᱷᱚᱜᱽᱱᱟᱰᱤ ᱴᱟᱺᱰᱤ ᱨᱮ ᱯᱨᱚᱥᱟᱥᱚᱱ ᱯᱟᱦᱴᱟ ᱠᱷᱚᱱ ᱢᱤᱫᱴᱮᱱ ᱚᱛᱤ ᱥᱚᱠᱨᱤᱭᱚ ᱵᱚᱱ ᱧᱮᱞ ᱧᱟᱢ ᱞᱮᱫᱟ, ᱢᱮᱱᱠᱷᱟᱱ ᱥᱟᱱᱛᱟᱞ ᱯᱟᱨᱜᱟᱱᱟ ᱴᱚᱴᱷᱟ ᱨᱮ ᱱᱤᱛ ᱦᱚᱸ ᱛᱚ ᱟᱭᱢᱟ ᱟᱭᱢᱟ ᱦᱟᱦᱟᱲᱟᱜ ᱪᱤᱛᱟᱹᱨ ᱧᱮᱞ ᱧᱟᱢᱚᱜ ᱠᱟᱱᱟ᱾ ᱚᱸᱰᱮ ᱫᱚ ᱯᱨᱚᱥᱟᱥᱚᱱᱟᱜ ᱚᱛᱤ ᱥᱚᱠᱨᱤᱭᱚ ᱫᱚ ᱵᱟᱝ ᱧᱮᱞᱚᱜ ᱠᱟᱱᱟ᱾ ᱯᱷᱚᱨ ᱮᱠᱡᱟᱢᱯᱚᱞ, ᱧᱮᱞᱟᱵᱚᱱ, ᱯᱟᱹᱠᱩᱲ ᱞᱟᱹᱭ ᱢᱮ, ᱥᱟᱦᱮᱵᱽᱜᱚᱸᱡᱽ ᱞᱟᱹᱭ ᱢᱮ, ᱫᱩᱢᱠᱟᱹ ᱞᱟᱹᱭ ᱢᱮ, ᱜᱳᱰᱰᱟ ᱞᱟᱹᱭ ᱢᱮ, ᱡᱚᱛᱚ ᱴᱚᱴᱷᱟ ᱨᱮᱜᱮ ᱟᱵᱚ ᱟᱹᱫᱤᱵᱟᱹᱥᱤ ᱠᱚᱣᱟᱜ, ᱵᱤᱥᱮᱥ ᱠᱟᱭᱛᱮ ᱟᱨᱦᱚᱸ ᱥᱟᱱᱛᱟᱞ ᱦᱚᱲ ᱦᱚᱯᱚᱱ ᱠᱚᱣᱟᱜ ᱡᱚᱢᱤ ᱡᱟᱭᱜᱟ ᱮᱴᱟᱜ ᱜᱟᱛᱟᱠ ᱨᱮᱱ ᱦᱚᱲ ᱱᱟᱱᱟ ᱦᱩᱱᱟᱹᱨ ᱪᱷᱚᱞ ᱪᱟᱹᱛᱩᱨᱤ ᱠᱟᱛᱮ ᱟᱵᱚ ᱚᱛ ᱦᱟᱥᱟ ᱠᱚ ᱨᱮᱡ ᱮᱫ ᱵᱚᱱᱟ, ᱟᱵᱚᱣᱟᱜ ᱚᱛ ᱦᱟᱥᱟ ᱠᱚ ᱫᱚᱠᱷᱚᱞᱮᱫ ᱛᱟᱵᱚᱱᱟ᱾ ᱚᱛᱷᱚᱪᱚ ᱚᱱᱟ ᱴᱚᱴᱷᱟ ᱨᱮ ᱮᱥᱯᱤᱰ ᱮᱠᱴ ᱢᱮᱱᱟᱜᱼᱟ, ᱚᱱᱟ ᱴᱚᱴᱷᱟ ᱫᱚ ᱯᱷᱤᱯᱛᱷ ᱥᱤᱰᱤᱭᱩᱞ ᱮᱨᱤᱭᱟ ᱨᱮ ᱯᱟᱲᱟᱜᱼᱟ᱾ ᱱᱚᱜᱼᱚ ᱱᱚᱝᱠᱟᱱ ᱨᱚᱠᱠᱷᱟ ᱠᱚᱵᱚᱪ ᱛᱟᱦᱮᱱ ᱛᱩᱞᱩᱡ ᱦᱚᱸ ᱥᱟᱱᱛᱟᱞ ᱯᱟᱨᱜᱟᱱᱟ ᱴᱚᱴᱷᱟ ᱨᱮ ᱥᱟᱱᱛᱟᱲ ᱥᱮ ᱟᱹᱫᱤᱵᱟᱹᱥᱤ ᱠᱚᱣᱟᱜ ᱚᱛ ᱦᱟᱥᱟ ᱨᱮᱡ ᱚᱪᱚᱜ ᱠᱟᱱᱟ ᱵᱚᱱ᱾ ᱩᱱ ᱚᱠᱛᱮ ᱫᱚ ᱯᱨᱚᱥᱟᱥᱚᱱ ᱪᱮᱫᱟᱜ ᱛᱷᱤᱨ ᱢᱮᱱᱟᱭᱟ? ᱩᱱ ᱚᱠᱛᱮ ᱫᱚ ᱚᱛᱤ ᱥᱚᱠᱨᱤᱭᱚ ᱫᱚ ᱵᱟᱝ ᱧᱮᱞᱚᱜ ᱠᱟᱱ ᱛᱟᱭᱟ᱾ ᱟᱹᱰᱤ ᱦᱟᱦᱟᱲᱟ ᱨᱮᱭᱟᱜ ᱠᱟᱛᱷᱟ᱾ ᱩᱱ ᱚᱠᱛᱚ ᱚᱛᱤ ᱥᱚᱠᱨᱤᱭᱚ ᱫᱚ ᱪᱮᱫᱟᱜ ᱵᱟᱝ ᱧᱮᱞᱚᱜ ᱠᱟᱱ ᱛᱟᱭᱟ? ᱱᱚᱣᱟ ᱢᱟ ᱢᱤᱫᱴᱟᱝ ᱪᱤᱛᱟᱹᱨ ᱦᱩᱭᱱᱟ᱾ ᱧᱮᱞᱟᱵᱚᱱ, ᱥᱟᱱᱛᱟᱞ ᱯᱟᱨᱜᱟᱱᱟ ᱴᱚᱴᱷᱟ ᱨᱮ ᱱᱤᱛᱚᱜ ᱱᱚᱝᱠᱟᱱ ᱦᱟᱦᱟᱲᱟ ᱪᱤᱛᱟᱹᱨ ᱧᱮᱞᱚᱜ ᱠᱟᱱᱟ᱾ ᱚᱱᱟ ᱴᱚᱴᱷᱟ ᱨᱮᱱ ᱨᱮᱸᱜᱮᱡ, ᱢᱩᱨᱩᱠ, ᱵᱟᱝ ᱪᱮᱸᱜᱷᱟᱣᱟᱱ ᱛᱤᱨᱞᱟᱹ ᱠᱚ ᱛᱩᱲᱩᱠ ᱠᱚᱲᱟ ᱴᱷᱮᱱ ᱠᱚ ᱮᱲᱮ ᱦᱚᱪᱚᱜ ᱠᱟᱱᱟ, ᱛᱩᱲᱩᱠ ᱠᱚᱠᱚ ᱮᱲᱮᱭᱮᱫ ᱠᱚᱣᱟ, ᱥᱟᱹᱜᱟᱹᱭ ᱥᱮ ᱫᱩᱞᱟᱹᱲ ᱡᱷᱟᱹᱞᱤ ᱨᱮᱠᱚ ᱡᱷᱟᱹᱞᱤᱭᱮᱫ ᱠᱚᱣᱟ ᱟᱨ ᱠᱚ ᱵᱟᱯᱞᱟᱭᱮᱫ ᱠᱚᱣᱟ᱾ ᱟᱨ ᱩᱱᱠᱩᱣᱟᱜ ᱧᱩᱛᱩᱢ ᱛᱮ ᱚᱛ ᱦᱟᱥᱟ ᱠᱚ ᱦᱟᱛᱟᱣ ᱮᱫᱟ, ᱦᱟᱢᱮᱴ ᱫᱟᱠᱚ᱾ ᱟᱨ ᱟᱵᱚᱨᱮᱱ ᱥᱟᱱᱛᱟᱲ ᱱᱩᱠᱩ ᱠᱩᱲᱤ ᱦᱚᱯᱚᱱ ᱠᱚ ᱤᱞᱮᱠᱥᱚᱱ ᱨᱮᱠᱚ ᱛᱤᱸᱜᱩᱭᱮᱫ ᱠᱚᱣᱟ, ᱡᱤᱛᱟᱹᱜ ᱠᱟᱱᱟ ᱠᱚ᱾ ᱟᱨ ᱡᱤᱛᱟᱹᱣ ᱠᱟᱛᱮ ᱥᱚᱨᱠᱟᱨᱟᱜ ᱥᱠᱤᱢ ᱠᱚ, ᱴᱮᱱᱰᱟᱨ ᱠᱚ ᱡᱚᱛᱚ ᱠᱚ ᱦᱟᱢᱮᱴ ᱡᱚᱝ ᱠᱟᱱᱟ ᱱᱩᱠᱩ ᱛᱩᱲᱩᱠ ᱠᱚ᱾ ᱱᱚᱣᱟ ᱪᱤᱛᱟᱹᱨ ᱫᱚ ᱡᱟᱹᱥᱛᱤ ᱠᱷᱚᱱ ᱡᱟᱹᱥᱛᱤ ᱥᱟᱱᱛᱟᱲ ᱯᱟᱨᱜᱟᱱᱟ ᱧᱮᱞᱚᱜ ᱠᱟᱱᱟ᱾ ᱱᱚᱜᱼᱚᱭ ᱱᱚᱝᱠᱟᱱ ᱥᱤᱪᱩᱭᱮᱥᱚᱱ ᱨᱮᱫᱚ ᱯᱨᱚᱥᱟᱥᱚᱱᱟᱜ ᱚᱛᱤ ᱥᱚᱠᱨᱤᱭᱚᱛᱟ ᱵᱟᱝ ᱧᱮᱞᱚᱜ ᱠᱟᱱᱟ᱾ ᱪᱮᱫᱟᱜ? ᱱᱚᱜᱼᱚ ᱱᱚᱝᱠᱟᱱ ᱥᱤᱪᱩᱭᱮᱥᱚᱱ ᱨᱮ ᱯᱨᱚᱥᱟᱥᱚᱱᱟᱜ ᱢᱮᱫ ᱞᱩᱛᱩᱨ ᱫᱚ ᱩᱜᱩᱨ ᱛᱟᱭ? ᱟᱹᱰᱤ ᱦᱟᱦᱟᱲᱟᱜ ᱠᱟᱛᱷᱟ ᱠᱟᱱᱟ᱾ ᱟᱨ ᱢᱤᱫᱴᱟᱝ ᱠᱟᱛᱷᱟ, ᱥᱟᱱᱛᱟᱲ ᱯᱟᱨᱜᱟᱱᱟ ᱴᱚᱴᱷᱟ ᱨᱮ ᱟᱹᱛᱷᱟᱹᱱ ᱟᱹᱛᱷᱟᱹᱱ ᱥᱟᱱᱛᱟᱲ ᱠᱚ ᱟᱛᱳ ᱢᱮᱱᱟᱜᱼᱟ, ᱟᱹᱫᱤᱵᱟᱹᱥᱤ ᱠᱚ ᱟᱛᱳ ᱢᱮᱱᱟᱜᱼᱟ, ᱡᱟᱦᱟᱸ ᱟᱛᱳ ᱨᱮᱫᱚ ᱢᱟᱹᱡᱷᱤ ᱢᱚᱬᱮ ᱦᱚᱲ ᱢᱮᱱᱟᱜ ᱠᱚᱣᱟ, ᱱᱩᱠᱩ ᱥᱟᱢᱢᱟᱱᱤᱠ ᱵᱷᱟᱛᱟ ᱥᱮ ᱨᱮᱢᱩᱱᱟᱨᱮᱥᱚᱱ ᱥᱮ ᱚᱱᱟᱨᱤᱭᱟᱢ ᱧᱟᱢ ᱨᱮᱭᱟᱜ ᱠᱟᱛᱷᱟ ᱠᱟᱱᱟ᱾ ᱢᱮᱱᱠᱷᱟᱱ ᱧᱮᱞᱚᱜ ᱠᱟᱱᱟ, ᱡᱚᱛᱚ ᱟᱛᱳ ᱨᱮᱱ ᱢᱟᱹᱡᱷᱤ ᱢᱚᱬᱮ ᱦᱚᱲ ᱠᱚ ᱵᱟᱝ ᱠᱚ ᱧᱟᱢ ᱮᱫᱟ᱾ ᱪᱮᱫᱟᱜ ᱵᱟᱠᱚ ᱧᱟᱢ ᱮᱫᱟ? ᱱᱚᱣᱟ ᱛᱟᱠ ᱨᱮᱫᱚ ᱯᱨᱚᱥᱟᱥᱚᱱᱟᱜ ᱪᱮᱫᱟᱜ ᱚᱛᱤ ᱥᱚᱠᱨᱤᱭᱚᱛᱟ ᱵᱟᱹᱱᱩᱜᱼᱟ? ᱟᱹᱰᱤ ᱦᱟᱦᱟᱲᱟᱜ ᱨᱮᱭᱟᱜ ᱠᱟᱛᱷᱟ᱾ ᱚᱱᱟ ᱢᱟ ᱦᱩᱭᱱᱟ, ᱚᱞᱚᱜ ᱯᱟᱲᱦᱟᱣ ᱥᱮᱫ ᱵᱚᱱ ᱧᱮᱞ ᱞᱮᱜᱮ᱾ ᱥᱟᱱᱛᱟᱞ ᱯᱟᱨᱜᱟᱱᱟ ᱴᱚᱴᱷᱟ ᱨᱮᱭᱟᱜ ᱡᱟ ᱤᱱᱴᱮᱨᱤᱭᱟᱨ ᱮᱞᱟᱠᱟ ᱢᱮᱱᱟᱜᱼᱟ, ᱴᱚᱴᱷᱟ ᱢᱮᱱᱟᱜᱼᱟ, ᱵᱤᱥᱮᱥ ᱠᱟᱨᱛᱮ ᱟᱹᱫᱤᱵᱟᱹᱥᱤ ᱥᱟᱱᱛᱟᱲ ᱦᱚᱲ ᱦᱚᱯᱚᱱ ᱠᱚᱣᱟᱜ ᱴᱚᱴᱷᱟ, ᱚᱱᱟ ᱴᱚᱴᱷᱟ ᱨᱮᱱᱟᱜ ᱯᱨᱟᱭᱢᱟᱨᱤ ᱥᱠᱩᱞ ᱠᱚ, ᱦᱟᱭ ᱥᱠᱩᱞ ᱠᱚ ᱨᱮᱱᱟᱜ ᱦᱟᱞᱚᱛ ᱟᱹᱰᱤ ᱵᱟᱹᱲᱤᱡ ᱜᱮᱭᱟ᱾ ᱯᱟᱨᱢᱟᱱᱮᱱᱴ ᱴᱤᱪᱟᱨ ᱵᱟᱹᱱᱩᱜ ᱠᱚᱣᱟ, ᱢᱤᱫ ᱵᱟᱨᱭᱟ ᱯᱮᱨᱟ ᱴᱤᱪᱟᱨ ᱛᱮ ᱪᱟᱞᱟᱜ ᱠᱟᱱᱟ ᱥᱠᱩᱞ᱾ ᱟᱹᱰᱤ ᱦᱟᱦᱟᱲᱟᱜ ᱨᱮᱭᱟᱜ ᱠᱟᱛᱷᱟ᱾ ᱪᱮᱫᱟᱜ? ᱱᱚᱜᱼᱚ ᱱᱚᱝᱠᱟᱱ ᱚᱠᱛᱚ ᱫᱚ ᱪᱮᱫᱟᱜ ᱯᱨᱚᱥᱟᱥᱚᱱᱟᱜ ᱚᱛᱤ ᱥᱚᱠᱨᱤᱭᱚᱛᱟ ᱵᱟᱹᱱᱩᱜ ᱛᱟᱭᱟ? ᱩᱱ ᱚᱠᱛᱚ ᱛᱷᱤᱨ ᱛᱷᱟᱨ᱾ ᱟᱹᱰᱤ ᱦᱟᱦᱟᱲᱟᱜ ᱨᱮᱭᱟᱜ ᱠᱟᱛᱷᱟ ᱠᱟᱱᱟ᱾ ᱛᱮᱦᱮᱧ ᱥᱟᱱᱛᱟᱞ ᱯᱟᱨᱜᱟᱱᱟ ᱴᱚᱴᱷᱟ ᱯᱷᱤᱯᱛᱷ ᱥᱤᱰᱤᱭᱩᱞ ᱮᱨᱤᱭᱟ ᱨᱮ ᱢᱮᱱᱟᱜᱼᱟ, ᱢᱮᱱᱠᱷᱟᱱ ᱯᱷᱤᱯᱛᱷ ᱥᱤᱰᱤᱭᱩᱞ ᱮᱨᱤᱭᱟ ᱨᱮ ᱢᱮᱱᱟᱜ ᱦᱚᱛᱮᱡ ᱛᱮ ᱡᱟᱦᱟᱸ ᱠᱚ ᱯᱷᱮᱥᱤᱞᱤᱴᱤᱥ, ᱥᱟᱨᱵᱷᱤᱥ ᱧᱟᱢ ᱨᱮᱭᱟᱜ ᱠᱟᱛᱷᱟ, ᱥᱟᱱᱛᱟᱞ ᱯᱟᱨᱜᱟᱱᱟ ᱴᱚᱴᱷᱟ ᱨᱮᱱ ᱦᱚᱲ ᱠᱚ, ᱟᱹᱫᱤᱵᱟᱹᱥᱤ ᱠᱚ, ᱟᱛᱳ ᱨᱮᱱ ᱦᱚᱲ ᱠᱚ ᱚᱱᱟ ᱥᱩᱵᱤᱫᱷᱟ ᱠᱚ ᱧᱟᱢ ᱮᱫᱟ, ᱚᱱᱟ ᱵᱮᱱᱤᱯᱷᱤᱴ ᱠᱚ ᱧᱟᱢ ᱮᱫᱟ ᱯᱷᱤᱯᱛᱷ ᱥᱤᱰᱤᱭᱩᱞ ᱮᱠᱴ ᱞᱮᱠᱟ ᱠᱟᱛᱮ? ᱯᱟᱥᱮ ᱫᱚ ᱵᱟᱝ ᱠᱚ ᱧᱟᱢ ᱮᱫᱟ᱾ ᱚᱸᱰᱮ ᱡᱟᱦᱟᱸ ᱜᱨᱟᱢ ᱥᱚᱵᱷᱟ ᱨᱮᱱᱟᱜ ᱮᱢᱯᱟᱣᱟᱨᱢᱮᱱᱴ, ᱡᱮ ᱯᱟᱣᱟᱨ, ᱚᱱᱟ ᱥᱟᱱᱛᱟᱲ ᱟᱛᱳ ᱠᱚ, ᱟᱹᱫᱤᱵᱟᱹᱥᱤ ᱟᱛᱳ ᱠᱚ ᱚᱱᱟ ᱜᱨᱟᱢ ᱥᱚᱵᱷᱟ ᱨᱮᱱᱟᱜ ᱯᱟᱣᱟᱨ ᱠᱚ ᱧᱟᱢ ᱠᱟᱫᱟ? ᱥᱟᱱᱛᱟᱞ ᱯᱟᱨᱜᱟᱱᱟ ᱪᱟᱞᱟᱜ ᱢᱟᱵᱚᱱ, ᱚᱸᱰᱮ ᱜᱨᱟᱣᱩᱱᱰ ᱨᱤᱯᱳᱨᱴ ᱵᱚᱱ ᱧᱮᱞ ᱢᱟ, ᱧᱮᱞᱟᱵᱚᱱ ᱚᱸᱰᱮᱱᱟᱜ ᱡᱚᱛᱷᱟᱛ ᱥᱤᱱᱟᱨᱤ ᱫᱚ ᱪᱮᱫ ᱠᱟᱱᱟ᱾ ᱟᱹᱰᱤ ᱦᱟᱦᱟᱲᱟ ᱪᱤᱛᱟᱹᱨ᱾ ᱦᱚᱞᱟ ᱡᱟᱦᱟᱸ ᱵᱷᱚᱜᱽᱱᱟᱰᱤ ᱴᱟᱺᱰᱤ ᱨᱮ ᱦᱩᱞ ᱢᱟᱦᱟ ᱢᱟᱱᱟᱣ ᱟᱠᱷᱲᱟ ᱵᱟᱵᱚᱫ ᱛᱮ ᱡᱟ ᱯᱨᱚᱥᱟᱥᱚᱱ ᱥᱟᱶ ᱵᱷᱚᱜᱽᱱᱟᱰᱤ ᱟᱛᱳ ᱨᱮᱱ ᱥᱮ ᱚᱱᱟ ᱟᱲᱮᱯᱟᱥᱮ ᱟᱛᱳ ᱨᱮᱱ ᱦᱚᱲ ᱠᱚ ᱥᱟᱶ ᱡᱟᱦᱟᱸ ᱨᱟᱯᱟᱪᱟᱜ ᱦᱩᱭᱱᱟ, ᱡᱟᱦᱟᱸ ᱫᱟᱞ ᱫᱟᱯᱟᱞ ᱦᱩᱭᱱᱟ, ᱡᱟᱦᱟᱸ ᱪᱤᱛᱟᱹᱨ ᱵᱚᱱ ᱧᱮᱞ ᱠᱮᱫᱟ, ᱱᱚᱣᱟ ᱫᱚ ᱟᱵᱚ ᱢᱟᱱᱮ ᱦᱚᱲ ᱴᱷᱮᱱ, ᱟᱵᱚ ᱟᱹᱫᱤᱵᱟᱹᱥᱤ ᱴᱷᱮᱱ, ᱟᱵᱚ ᱥᱟᱱᱛᱟᱲ ᱦᱚᱲ ᱦᱚᱯᱚᱱ ᱴᱷᱮᱱ ᱱᱚᱣᱟ ᱫᱚ ᱟᱹᱰᱤ ᱞᱟᱡᱟᱣ ᱯᱟᱲᱟ ᱨᱮᱭᱟᱜ ᱠᱟᱛᱷᱟ ᱠᱟᱱᱟ᱾ ᱡᱟᱦᱟᱸ ᱯᱚᱱᱚᱛ ᱨᱮ CM Santal ᱠᱟᱱᱟᱭ, ᱡᱟᱦᱟᱸ ᱴᱚᱴᱷᱟ ᱨᱮ ᱯᱚᱞᱤᱴᱤᱠ ᱨᱤᱯᱨᱮᱡᱮᱱᱴᱮᱴᱤᱵᱷ ᱡᱟᱹᱥᱛᱤ ᱟᱵᱚ ᱟᱹᱫᱤᱵᱟᱹᱥᱤ ᱠᱟᱱᱟ ᱠᱚ, ᱴᱨᱟᱭᱤᱵᱽ ᱠᱟᱱᱟ ᱠᱚ, ᱚᱱᱮ ᱚᱱᱠᱟᱱ ᱴᱚᱴᱷᱟ ᱨᱮ ᱟᱵᱚ ᱟᱹᱫᱤᱵᱟᱹᱥᱤ ᱪᱮᱛᱟᱱ ᱱᱚᱜᱼᱚ ᱱᱚᱝᱠᱟᱱ ᱨᱚᱰᱚᱡ ᱠᱚᱪᱞᱚᱱ, ᱦᱮᱨᱟᱥᱢᱮᱱᱴ ᱧᱮᱞᱚᱜ ᱫᱚ ᱟᱹᱰᱤ ᱥᱟᱹᱨᱤᱜᱮ ᱞᱟᱡᱟᱣ ᱯᱟᱲᱟ ᱨᱮᱭᱟᱜ ᱠᱟᱱᱟ, ᱫᱩᱠ ᱨᱮᱭᱟᱜ ᱠᱟᱱᱟ ᱟᱨ ᱨᱟᱸᱜᱟᱣ ᱞᱮᱠᱟᱱ ᱠᱟᱛᱷᱟ ᱠᱟᱱ ᱜᱮᱭᱟ᱾ ᱢᱟ ᱮᱱᱠᱷᱟᱱ ᱟᱯᱮ ᱦᱚᱸ ᱜᱟᱱᱰᱚᱱ ᱛᱟᱵᱚᱱ ᱯᱮ, ᱱᱚᱣᱟ ᱤᱫᱤ ᱠᱟᱛᱮ ᱛᱚᱡᱽᱵᱤᱡ ᱛᱟᱵᱚᱱ ᱯᱮ ᱟᱨ ᱤᱱᱵᱚᱠᱥ ᱨᱮ ᱟᱯᱮᱭᱟᱜ ᱚᱯᱤᱱᱤᱭᱚᱱ ᱪᱮᱫ ᱠᱟᱱᱟ ᱞᱟᱹᱭ ᱛᱟᱵᱚᱱ ᱯᱮ᱾ ᱟᱨ ᱟᱵᱚ ᱫᱚ ᱯᱨᱮᱠᱴᱤᱠᱮᱞ ᱜᱨᱟᱣᱩᱱᱰ ᱨᱮ ᱡᱩᱢᱤᱫᱚᱜ ᱞᱟᱜᱟᱣ ᱵᱚᱱᱟ, ᱮᱠᱫᱚᱢ ᱯᱨᱮᱠᱴᱤᱠᱮᱞ ᱜᱨᱟᱣᱩᱱᱰ ᱨᱮ ᱡᱩᱢᱤᱫᱚᱜ ᱞᱟᱜᱟᱣ ᱵᱚᱱᱟ᱾ ᱢᱟᱹᱡᱷᱤ ᱟᱹᱨᱤ ᱛᱟᱞᱟᱛᱮ, ᱱᱟᱱᱟ ᱦᱩᱱᱟᱹᱨ ᱜᱟᱶᱛᱟ ᱠᱚ ᱛᱟᱞᱟᱛᱮ ᱟᱨ ᱟᱹᱠᱤᱞ ᱜᱮᱭᱟᱱ ᱛᱮ ᱠᱮᱴᱮᱡᱚᱜ ᱞᱟᱜᱟᱣ ᱵᱚᱱᱟ᱾ ᱮᱱᱠᱷᱟᱱ ᱜᱮ ᱟᱵᱚ ᱫᱚ ᱟᱵᱚᱣᱟᱜ ᱟᱹᱭᱫᱟᱹᱨ ᱵᱚᱱ ᱧᱟᱢ ᱫᱟᱲᱮᱭᱟᱜᱼᱟ, ᱵᱟᱝᱠᱷᱟᱱ ᱛᱤᱥ ᱦᱚᱸ ᱵᱟᱝ᱾ ᱢᱟ ᱮᱱᱠᱷᱟᱱ ᱡᱚᱛᱚ ᱠᱚ ᱢᱟᱱᱚᱛ ᱡᱚᱦᱟᱨ, ᱡᱚᱛᱚ ᱠᱚ ᱱᱟᱯᱟᱭ ᱛᱟᱦᱮᱱ ᱛᱟᱵᱚᱱ ᱯᱮ᱾